ᱫᱟᱞ ᱠᱟᱛᱮ ᱠᱚ ᱥᱟᱥᱚᱱ ᱦᱚᱪᱚᱜ ᱠᱟᱱᱟ ᱟᱹᱫᱤᱵᱟᱹᱥᱤ᱾ ᱦᱚᱲᱢᱚ ᱥᱤᱨᱥᱤᱨᱟᱹᱣ ᱞᱮᱠᱟᱱ ᱠᱷᱚᱵᱚᱨ ᱱᱤᱛᱚᱝ ᱥᱟᱢᱟᱝ ᱛᱮ ᱦᱤᱡᱩᱜ ᱠᱟᱱᱟ᱾ ᱵᱷᱟᱨᱚᱛ ᱯᱷᱩᱨᱜᱟᱹᱞ ᱞᱮᱱᱠᱷᱟᱱ ᱪᱮᱫ ᱦᱩᱭᱩᱜᱼᱟ? ᱪᱮ ᱵᱷᱟᱨᱚᱛ ᱨᱤᱱ ᱟᱹᱫᱤᱵᱟᱹᱥᱤ ᱨᱟᱥᱴᱨᱚᱯᱚᱛᱤ ᱵᱮᱱᱟᱣ ᱮᱱ ᱠᱷᱟᱱ ᱪᱮᱫ ᱦᱩᱭᱩᱜᱼᱟ? ᱪᱮ ᱳᱰᱤᱥᱟ ᱨᱤᱱ ᱢᱩᱠᱷᱭᱚᱢᱚᱱᱛᱨᱤ ᱢᱤᱫ ᱟᱹᱫᱤᱵᱟᱹᱥᱤ ᱵᱮᱱᱟᱣ ᱮᱱ ᱠᱷᱟᱱ ᱪᱮᱫ ᱛᱮᱫ ᱦᱚᱸ ᱵᱟᱭ ᱯᱚᱨᱤᱵᱚᱨᱛᱚᱱᱚᱜᱼᱟ? ᱱᱤᱛᱚᱝ ᱦᱚᱸ ᱱᱤᱛ ᱵᱨᱤᱴᱤᱥ ᱠᱷᱚᱱ ᱵᱷᱚᱭᱚᱝᱠᱚᱨ ᱠᱟᱛᱮ ᱦᱚᱲ ᱠᱚ ᱥᱟᱥᱚᱱ ᱦᱚᱪᱚᱜ ᱠᱟᱱᱟ᱾ ᱯᱷᱚᱨᱮᱥᱴ ᱵᱟᱞᱟᱦᱟᱜ ᱱᱩᱱᱟᱹᱝ ᱡᱩᱞᱩᱢ ᱰᱷᱮᱨ ᱟᱠᱟᱱᱟ ᱫᱚ ᱟᱹᱫᱤᱵᱟᱹᱥᱤ ᱰᱟᱹᱝᱨᱤ ᱜᱩᱯᱤ ᱪᱟᱞᱟᱣ ᱟᱠᱟᱱ ᱨᱮᱦᱚᱸ ᱠᱚ ᱫᱟᱞᱮ ᱠᱟᱱᱟ᱾ ᱥᱟᱠᱟᱢ ᱦᱮᱡ ᱮ ᱥᱮᱱ ᱟᱠᱟᱱ ᱨᱮᱦᱚᱸ ᱠᱚ ᱫᱟᱞᱮ ᱠᱟᱱᱟ᱾ ᱫᱷᱩᱬᱟᱹ ᱥᱮᱸᱫᱽᱨᱟᱭ ᱥᱮᱱ ᱟᱠᱟᱱ ᱨᱮᱦᱚᱸ ᱠᱚ ᱫᱟᱞᱮ ᱠᱟᱱᱟ᱾ ᱱᱤᱥᱛᱩᱠ ᱫᱟᱞ ᱠᱚ ᱫᱟᱞᱮ ᱠᱟᱱᱟ᱾ ᱢᱮᱱᱫᱚ ᱱᱤᱛᱚᱝ ᱦᱚᱸ ᱱᱤᱛ ᱟᱹᱫᱤᱵᱟᱹᱥᱤ ᱫᱟᱞ ᱛᱚᱞ ᱠᱟᱛᱮ ᱠᱚ ᱥᱟᱥᱚᱱᱮᱫ ᱠᱚᱣᱟ᱾ ᱱᱚᱣᱟ ᱥᱟᱥᱚᱱ ᱪᱮᱫ ᱵᱨᱤᱴᱤᱥ ᱥᱟᱥᱚᱱ ᱠᱷᱚᱱ ᱠᱚᱢ ᱜᱮᱭᱟ? ᱪᱮᱫ ᱱᱚᱣᱟ ᱥᱟᱥᱚᱱ ᱨᱟᱡᱟ ᱥᱟᱥᱚᱱ ᱠᱷᱚᱱ ᱠᱚᱢ ᱜᱮᱭᱟ? ᱱᱚᱣᱟ ᱟᱯᱮᱭᱟᱜ ᱚᱱᱛᱚᱨ ᱟᱛᱢᱟ ᱠᱩᱞᱤᱭᱮ ᱯᱮ᱾ ᱡᱟᱦᱟᱸᱭ ᱦᱚᱲ ᱚᱸᱰᱮ ᱫᱟᱞ ᱠᱟᱛᱮ ᱮ ᱥᱟᱥᱚᱱ ᱦᱚᱪᱚ ᱟᱠᱟᱱᱟ, ᱫᱟᱞ ᱞᱮ ᱡᱚᱢ ᱟᱠᱟᱫ, ᱱᱤᱥᱛᱩᱠ ᱫᱟᱞ ᱞᱮ ᱡᱚᱢ ᱟᱠᱟᱫ, ᱩᱱᱤ ᱪᱮᱫ ᱮ ᱢᱮᱱ ᱫᱟᱲᱮᱭᱟᱜᱼᱟ ᱫᱚ ᱤᱧ ᱯᱷᱩᱨᱜᱟᱹᱞ ᱵᱷᱟᱨᱚᱛ ᱨᱮ ᱢᱤᱱᱟᱹᱧᱟ? ᱩᱱᱤ ᱪᱮᱫ ᱮ ᱢᱮᱱ ᱫᱟᱲᱮᱭᱟᱜᱼᱟ ᱫᱚ ᱟᱞᱮᱨᱮᱱ ᱟᱹᱫᱤᱵᱟᱹᱥᱤ ᱦᱚᱲ ᱢᱤᱫᱴᱟᱝ ᱨᱟᱥᱴᱨᱚᱯᱚᱛᱤ ᱢᱮᱱᱟᱭᱟ? ᱩᱱᱤ ᱪᱮᱫ ᱱᱚᱣᱟᱭ ᱢᱮᱱ ᱫᱟᱲᱮᱭᱟᱜᱼᱟ ᱟᱞᱮᱨᱮᱱ ᱦᱚᱲ ᱢᱤᱫᱴᱟᱝ ᱢᱩᱠᱷᱭᱚᱢᱚᱱᱛᱨᱤ ᱢᱮᱱᱟᱜ ᱟᱠᱟᱫᱮᱭᱟ? ᱵᱤᱞᱠᱩᱞ ᱵᱟᱭ ᱢᱮᱱ ᱫᱟᱲᱮᱭᱟᱜᱼᱟ᱾ ᱟᱠᱚᱨᱮᱱ ᱜᱚᱲᱚᱢ ᱦᱟᱲᱟᱢ ᱟᱨ ᱫᱟᱫᱟ ᱦᱟᱲᱟᱢ ᱡᱟᱦᱟᱸ ᱞᱮᱠᱟ ᱨᱟᱡᱟ ᱵᱨᱤᱴᱤᱥ ᱴᱷᱮᱱ ᱠᱷᱚᱱ ᱠᱚ ᱥᱟᱥᱚᱱ ᱦᱚᱪᱚᱜ ᱠᱟᱱ ᱛᱟᱦᱮᱸ ᱫᱚ, ᱱᱤᱛᱚᱝ ᱦᱚᱸ ᱱᱚᱝᱠᱟ ᱯᱷᱩᱨᱜᱟᱹᱞ ᱵᱷᱟᱨᱚᱛ ᱨᱮ ᱫᱟᱞ ᱛᱚᱞ ᱠᱟᱛᱮ ᱠᱚ ᱥᱟᱥᱚᱱ ᱦᱚᱪᱚᱜ ᱠᱟᱱᱟ᱾ ᱥᱤᱢᱲᱤᱯᱟᱲ ᱵᱩᱨᱩ ᱫᱷᱟᱨᱮ ᱨᱮ ᱢᱤᱫ ᱟᱹᱛᱩ ᱢᱮᱱᱟᱜ ᱟᱠᱟᱫ, ᱡᱟᱦᱟᱸ ᱫᱚ ᱚᱥᱚᱱ ᱠᱩᱫᱩᱨ ᱢᱮᱱᱛᱮ ᱚᱱᱟ ᱟᱹᱛᱩ ᱠᱚ ᱢᱮᱛᱟᱜᱟᱜ ᱠᱟᱱᱟ, ᱡᱟᱦᱟᱸ ᱨᱮᱫᱚ ᱠᱷᱟᱰᱭᱟ ᱠᱚ, ᱢᱟᱦᱞᱮ ᱠᱚ ᱟᱨ ᱮᱢᱟᱱ ᱮᱢᱟᱱ ᱟᱹᱫᱤᱵᱟᱹᱥᱤ ᱦᱚᱲ ᱠᱚᱠᱚ ᱛᱟᱦᱮᱱ ᱠᱟᱱᱟ᱾ ᱴᱷᱟᱹᱠᱩᱨ ᱢᱩᱸᱰᱟᱹ ᱠᱷᱚᱱᱟᱜ ᱢᱟᱛᱨᱚ 10-12 ᱠᱤᱞᱳᱢᱤᱴᱟᱨ ᱥᱟᱺᱜᱤᱧ ᱨᱮ ᱱᱚᱣᱟ ᱟᱹᱛᱩ ᱢᱮᱱᱟᱜ ᱟᱠᱟᱫ᱾ ᱚᱱᱟ ᱟᱹᱛᱩ ᱨᱮ 34 ᱯᱚᱨᱤᱵᱟᱨ ᱫᱚ 10-12 ᱥᱟᱞ ᱜᱟᱱ ᱦᱩᱭᱱᱟ ᱵᱩᱨᱩ ᱪᱮᱛᱟᱱ, ᱢᱮᱱᱫᱚ ᱵᱟᱨᱦᱟ ᱠᱟᱢᱩᱰᱟ ᱠᱷᱚᱱᱟᱜ ᱵᱤᱥᱛᱟᱯᱤᱛ ᱠᱟᱛᱮ ᱱᱚᱰᱮ ᱠᱚ ᱛᱷᱚᱭᱛᱷᱟᱱ ᱟᱠᱟᱫ ᱠᱚᱣᱟ᱾ ᱪᱟᱞᱟᱣᱮᱱ 20 ᱛᱟᱹᱨᱤᱠᱷ ᱦᱤᱞᱳᱜ ᱚᱱᱟ ᱚᱥᱚᱱ ᱠᱩᱫᱩᱨ ᱟᱹᱛᱩ ᱨᱤᱱ ᱛᱤᱱᱟᱹᱜ ᱜᱟᱱ ᱦᱟᱲᱟᱢ ᱦᱚᱲ ᱠᱚ ᱰᱟᱹᱝᱨᱤ ᱠᱚ ᱜᱩᱯᱤ ᱠᱟᱱ ᱛᱟᱦᱮᱸᱫ ᱵᱩᱨᱩ ᱫᱷᱟᱨᱮ ᱨᱮ᱾ ᱩᱱ ᱚᱠᱛᱚ ᱨᱮᱜᱮ ᱛᱤᱱᱟᱹᱜ ᱜᱟᱱ ᱯᱷᱚᱨᱮᱥᱴ ᱵᱤᱵᱷᱟᱜᱽ ᱨᱤᱱ STF ᱡᱚᱵᱟᱱ ᱠᱚᱲᱟ ᱦᱮᱡ ᱠᱟᱛᱮ ᱱᱤᱥᱛᱩᱠ ᱠᱚ ᱫᱟᱞ ᱞᱮᱫ ᱠᱚᱣᱟ᱾ ᱫᱚ ᱱᱚᱰᱮ ᱪᱮᱫᱟᱜ ᱰᱟᱹᱝᱨᱤ ᱯᱮ ᱜᱩᱯᱤᱭᱮᱫ ᱠᱚᱣᱟ ᱟᱨ ᱱᱚᱣᱟ ᱮᱨᱤᱭᱟ ᱨᱮ ᱪᱮᱫᱟᱜ ᱯᱮ ᱫᱟᱬᱟ ᱵᱟᱲᱟᱭᱮᱫᱼᱟ ᱢᱮᱱ ᱠᱟᱛᱮ ᱱᱤᱥᱛᱩᱠ ᱠᱚ ᱫᱟᱞ ᱞᱮᱫ ᱠᱚᱣᱟ᱾ ᱤᱱᱟᱹ ᱛᱟᱭᱚᱢ 28 ᱛᱟᱹᱨᱤᱠᱷ ᱦᱤᱞᱳᱜ ᱟᱨᱦᱚᱸ ᱵᱟᱨ ᱦᱚᱲ ᱫᱷᱩᱬᱟᱹ ᱥᱮᱸᱫᱽᱨᱟ ᱠᱤᱱ ᱥᱮᱱ ᱞᱮᱱᱟ ᱵᱩᱨᱩ ᱛᱮ᱾ ᱟᱨ ᱩᱱ ᱚᱠᱛᱚ ᱨᱮᱜᱮ ᱯᱷᱚᱨᱮᱥᱴ ᱵᱤᱵᱷᱟᱜᱽ ᱨᱤᱱ STF ᱡᱚᱵᱟᱱ, ᱡᱟᱦᱟᱸᱭ ᱫᱚ ᱦᱟᱹᱛᱤᱭᱟᱹᱨ ᱥᱟᱵ ᱠᱟᱛᱮ ᱠᱚ ᱛᱟᱦᱮᱱ ᱠᱟᱱᱟ, ᱩᱱᱠᱩ ᱡᱚᱵᱟᱱ 10 ᱡᱚᱱ ᱜᱟᱱ ᱠᱚ ᱥᱮᱱ ᱧᱟᱢ ᱠᱮᱫ ᱠᱤᱱᱟ ᱟᱨ ᱱᱤᱥᱛᱩᱠ ᱫᱟᱞ ᱫᱟᱞ ᱛᱮ, ᱫᱟᱞ ᱫᱟᱞ ᱛᱮ ᱯᱚᱬᱚᱥ ᱠᱩᱫᱩᱨ ᱵᱤᱴ ᱛᱮᱠᱚ ᱤᱫᱤ ᱠᱮᱫ ᱠᱤᱱᱟ, ᱡᱟᱦᱟᱸ ᱫᱚ ᱯᱷᱚᱨᱮᱥᱴ ᱵᱤᱴ ᱛᱮ᱾ ᱟᱨ ᱜᱚᱴᱟ ᱥᱤᱧ ᱚᱸᱰᱮ ᱟᱹᱠᱤᱱ ᱥᱟᱞᱟᱜ ᱱᱟᱦᱟᱪᱟᱨ ᱦᱩᱭᱱᱟ, ᱱᱤᱥᱛᱩᱠ ᱠᱚ ᱫᱟᱞ ᱠᱮᱫ ᱠᱤᱱᱟ ᱟᱨ ᱟᱹᱭᱩᱵ ᱵᱮᱲᱟ ᱟᱹᱠᱤᱱ ᱠᱚ ᱟᱲᱟᱜ ᱠᱟᱫ ᱠᱤᱱᱟ, ᱡᱟᱦᱟᱸ ᱫᱚ ᱯᱚᱬᱚᱥ ᱠᱩᱫᱩᱨ ᱠᱷᱚᱱᱟᱜ ᱚᱥᱚᱱ ᱠᱩᱫᱩᱨ 10-12 ᱠᱤᱞᱳᱢᱤᱴᱟᱨ ᱥᱟᱺᱜᱤᱧ ᱢᱮᱱᱟᱜᱼᱟ᱾ ᱟᱨ ᱧᱤᱫᱟᱹ ᱠᱚ ᱟᱲᱟᱜ ᱠᱟᱫ ᱠᱤᱱᱟ ᱟᱨ ᱧᱤᱫᱟᱹ ᱱᱩᱠᱤᱱ ᱦᱟᱸᱰᱮ ᱱᱟᱰᱮ ᱛᱟᱬᱟᱜ ᱛᱩᱠᱩᱡ ᱠᱟᱛᱮ ᱚᱲᱟᱜ ᱛᱮᱠᱤᱱ ᱥᱮᱴᱮᱨ ᱞᱮᱱᱟ᱾ ᱯᱚᱸᱪᱤᱥ ᱰᱮᱣᱨᱤ᱾ ଗାଁଟା? ଗାଁଟା ଅସନ କୁଦୁର। କ'ଣ ହେଇଛି ଏଠି କୁହନ୍ତୁ ନା, ଆଜି କ'ଣ ପାଇଁ ଏଠି ଆସିଛନ୍ତି? ଝୁଣା ଚାଞ୍ଛିକି ଯାଇଥିଲୁ ଆଉ। ଝୁଣା ଚାଞ୍ଛିଥିଲୁ, ତାପରେ ଆଉ ଇଏ ତଳେ ଥିଲା, ମୁଇଁ ଚଢ଼ିଥିଲି ଆଉ। ହଁ। ତାପରେ ଯାଇକରି ଆମକୁ ବନ୍ଧୁକ ଦେଖେଇନି, ଓହ୍ଲ ଫାୟାରିଂ କରି ମୁଁ କହିନି, ଯଦି ଓହ୍ଲନୁ ଭଲ ନି ଓହ୍ଲନୁ, ଏମିତି ମାଡ଼ ପିଟିବି ବୋଲି ଜାଣି ଅଫିସ ଯାଇକରି ପିଟିନି ଆମକୁ। କିଏ ଅଫିସକୁ ନେଲେ? ଏଇ ପଣସକୁଦୁ। କେତେ ଜଣ ଥିଲ? ଦି ଜଣ। କେବେକାର ଘଟଣା ଏଇଟା? ଏଇଟା ଇଏ ଗୁରୁବାର ଦିନ ଗଲା, ଗୁରୁବାର। ଆଜିକି 8 ଦିନ। ତାପରେ? ପୁଡ଼ିଆ ଫୁଡ଼ିଆ ନେଇଗନି ଆଉ। ଯେ ତୁ କେତେ ଟାଇମରେ ପହଞ୍ଚିଲ ସେଟା? ଛାଡ଼ିଲେ କେତେବେଳେ ସେଟା କହିଦିଅ। ସନ୍ଧ୍ୟାବେଳେ ଛାଡ଼ିଲେ ନା? କେତେ ଟାଇମରେ ଛାଡ଼ିନେ କହିଦିଅ ଅଫିସରୁ। ଛାଡ଼ିନି 4ଟା 5ଟାରେ ଆଉ। ଆଉ ରାତି ହେଲା ଆସିନୁ ଆଉ। ସେଠୁ କେତେ ଦୂରେ ହବ ସେଇଟା? ହବ ଟିକେ ବେଶୀ ଟିକେ ହବ ଆଉ। 12-13, 15-16 ଆଡ଼େ ହବ କିସ ଆଉ। କେମିତି ଆସିଲ ସେଠୁ? ଚାଲି ଚାଲି ଆସିଲ। ଚାଲି କରି ଆସିନୁ ଆଉ। କଥା ଆଡ଼େ ଘାରି ଦେଇଛି। ହଁ, ଆରାମ ଚାଲିଛି। କେତେ ଜୋର ପିଟିଛନ୍ତି? ପିଟିଛନ୍ତି ବାଡ଼ିରେ ଆଉ। କେତେ ଜୋର? ଜୋର ନି। ଜୋର ମାନେ ହାତ ମାଡ଼, ମାଡ଼। ᱠᱷᱟᱹᱞᱤ ᱰᱟᱹᱝᱨᱤ ᱜᱩᱯᱤ ᱟᱨ ᱫᱷᱩᱬᱟᱹ ᱥᱮᱸᱫᱽᱨᱟ ᱦᱚᱲ ᱥᱩᱢᱩᱝ ᱠᱚ ᱫᱟᱞ ᱠᱮᱫ ᱠᱤᱱᱟ ᱢᱮᱱᱛᱮ ᱫᱚ ᱵᱟᱝᱜᱮ᱾ ᱱᱚᱝᱠᱟ ᱜᱮ ᱡᱟᱦᱟᱸᱭ ᱠᱩᱲᱤ ᱠᱚ ᱪᱮ ᱟᱭᱳ ᱦᱚᱲ ᱠᱚ ᱵᱩᱨᱩ ᱛᱮ ᱥᱟᱠᱟᱢ ᱦᱮᱡ ᱠᱚ ᱪᱟᱞᱟᱜ ᱠᱟᱱᱟ, ᱩᱱᱠᱩ ᱦᱚᱸ ᱞᱩᱛᱩᱨ ᱥᱟᱵ ᱠᱟᱛᱮᱫ ᱠᱚ ᱩᱴᱵᱚᱥ ᱦᱚᱪᱚᱭᱮᱫ ᱠᱚᱣᱟ ᱢᱮᱱᱛᱮ ᱟᱹᱛᱩ ᱦᱚᱲ ᱟᱵᱚ ᱠᱚ ᱞᱟᱹᱭ ᱟᱵᱚᱱ ᱠᱟᱱᱟ᱾ ᱟᱨ ᱱᱚᱣᱟ ᱚᱛᱛᱟᱪᱟᱨ ᱵᱤᱨᱳᱫᱷ ᱨᱮᱜᱮ ᱱᱩᱠᱩ ᱵᱚᱛᱚᱨ ᱥᱟᱛᱞᱟᱜ ᱟᱹᱫᱤᱵᱟᱹᱥᱤ 5 ᱛᱟᱹᱨᱤᱠᱷ ᱦᱤᱞᱳᱜ ᱢᱮᱱᱫᱚ ᱦᱚᱞᱟ ᱚᱥᱚᱱ ᱠᱩᱫᱩ ᱨᱮᱱᱟᱝ ᱯᱷᱚᱨᱮᱥᱴ ᱵᱤᱴ ᱦᱟᱣᱩᱥ ᱠᱚ ᱜᱷᱮᱨᱟᱣ ᱟᱠᱟᱫᱼᱟ᱾ ᱟᱨ ᱚᱱᱟ ᱯᱷᱚᱨᱮᱥᱴ ᱵᱤᱴ ᱦᱟᱣᱩᱥ ᱨᱮᱱ ᱯᱷᱚᱨᱮᱥᱴ ᱜᱟᱨᱰ ᱠᱚ ᱡᱟᱦᱟᱸ ᱚᱸᱰᱮ ᱠᱚ ᱛᱟᱦᱮᱸ ᱠᱟᱱᱟ, ᱩᱱᱠᱩ ᱚᱴᱚᱠ ᱠᱟᱛᱮ ᱠᱚ ᱫᱚᱦᱚ ᱞᱮᱫ ᱠᱚᱣᱟ᱾ ପରିଚୟ ଦେବ। ଆଜ୍ଞା। ମୋ ନାଁଟା ହେଉଛି ଶିରୀଷ ଦେହୁରୀ। ଘର? ପସନ୍ଦ କୁଦ ନୂଆସାହି। କ'ଣ ହେଇଛି ଆଜି, କ'ଣ ପାଇଁ ଆସିଛନ୍ତି? ଏଇଠି ସାର୍, ଆମେ କ'ଣ ପାଇଁ ଡାକିଛୁ ନା, ମାଡ଼ ହଉଛି। ସେ ମାଡ଼ଟାକୁ ଆମର, ଆମେ ତ ଜାଣିଛନ୍ତି, ଆମେ ହଉଛୁ ଗରିବ ଲୋକ। ଆମେ ହଉଛୁ ଆମର ସେଇ ଆମର ବ୍ୟବସ୍ଥା, ଆମେ ଜଙ୍ଗଲ ଗାନେ ଯାଇକରି ଆମେ ଚଳିପାରିବା, ନହେଲେ ଚଳିପାରିବାନି। ଆମର ଯାହା ବି ହଉ, ପଇସା ଦଉ କି କିଛି ନାହିଁ, ଆମେ ସେଇଟା ଭାବୁଛୁ ଯେ ଆମେ କେତେ ଜଙ୍ଗଲ ଗାନେ ଆମେ ଯେମିତି ହେଲେ ବି ଆମେ ଦୁଇ ପଇସା ପାଇବା। ଲୋକ ବି, ଆମେ ଦିଲ୍ଲୀ ଯାଇଥିଲୁ, ଭୁବନେଶ୍ୱର, ଆମକୁ ସାର୍ କହିଲେ ଯେ, ଆମର ଗୋଟେ ଅଛନ୍ତି ମ୍ୟାଡ଼ାମ୍, ସେମାନେ କହିଲେ ଆପଣମାନେ ଜଙ୍ଗଲ ଯାଇପାରିବେ, ଧୂଣା ମହୁ ଇନକମ୍ କରିପାରିବେ। ତ ବି ସେଠି ଫରେଷ୍ଟ ଡିପାର୍ଟ ବି କହିଲେ, ତ ଏମାନେ ଯେଉଁ ରଖିଛନ୍ତି, ଏମାନେ କ'ଣ ଆମକୁ ସିଏ ଶତ୍ରୁ ଭଳିଆ ସବୁବେଳେ ଦେଖୁଛନ୍ତି। ଏଇଟା ଗୋଟେ ଆମେ ଭାବୁଛୁ ଯେ କ'ଣ କରିବା ଏମାନଙ୍କୁ। ଯୋଉଠି ପାଇଲେ ବାଡ଼ଉଛନ୍ତି, କାଠ ପାଇଁ ଗଲେ ବି ସେମାନେ କହୁଛନ୍ତି ଯେ ଏଇଠି ଆମ ଜଙ୍ଗଲ ଭିତରେ ହେଇପାରିବ ନାହିଁ। ଆରେ, ଯଦି ଜଙ୍ଗଲ ଭିତରେ ନାହିଁ, ଆମକୁ ତାହେଲେ ଆମକୁ ଗୋଟେ କ'ଣ ବ୍ୟବସ୍ଥା କରିବା କଥା ଆପଣ କହିବେ ନା, ସେମାନେ କରିଥାନ୍ତେ, ସେମାନେ ବି ନାହିଁ। ଆମେ ଗୋଟେ ସେଇଟା ଆମେ ଭାବୁଛୁ ଯେ କ'ଣ ଆମକୁ ଡିସାଇଡିଂ କରନ୍ତୁ, ଆମେ କିସ କରିମୁ ନା ଆମକୁ କିସ, ରୋଷେଇ ବସେଇ ପାଇଁ ଆମକୁ କିସ ବ୍ୟବସ୍ଥା ଗୋଟେ କରିବେ ନା ନାହିଁ, ଆମେ ଜଙ୍ଗଲ ଯାଇପାରିବାନି ଆଉ। ଯଦି ଆପଣ ଯଦି ଏତେ କରୁଛନ୍ତି, ଆମେ ଯଦି ଚାହୁଁଛୁ, ଆମେ ସେଇ ଜିନିଷଟା ଆପଣମାନେ କରୁନାହାନ୍ତି। ଆମେ କହିଲୁ, ଆମେ ସେ ବି କହିପାରୁନାହାନ୍ତି କି ଆମକୁ ଲାଇନ୍ ବି ଦେଖେଇ ପାରୁନାହାନ୍ତି। ଏଠି ଆଜି କ'ଣ ପାଇଁ ଆସିଛ? ଆମେ ଏଇଠି ମାରପିଟା କରୁଛନ୍ତି ବେଳକୁ ସେଇଟା ଆମେ ଡାକିଛୁ ଯେ ଆମେ ଫରେଷ୍ଟ ଡିପାର୍ଟମେଣ୍ଟକୁ ଡାକିବା, ଆମେ ଏଠି ଟିକେ କିଛି ଆମେ ତାକୁ ବୁଝାମଣା ସମାଧାନ କରିବା କି କିସ ହେଇଛି ବୋଲି। ସେଇ ହିସାବରେ ଆମେ ଡାକିଛୁ ଯେ ଆମେ ସବୁଦିନ ପାଇଁ ଏଇଟା କିନ୍ତୁ ହଉନାହିଁ ବୋଲି। ଆରେ, ଯୋଉଠି ବି ପାଇନେ ଆମେ କହୁଛନ୍ତି, ଆମେ କାଠ ବି ଲୋକର ଯଦି ଗଲା, ଲୋକଟା ଯଦି ଆମେ ଯଦି ସ୍ୱାମୀ ସ୍ତ୍ରୀ ଯାଇଥିବା, ତ ଆମକୁ ଧରି ପକେଇ, ସ୍ୱାମୀ କି ସ୍ତ୍ରୀକୁ ଧରିବେ, ଏମାନଙ୍କୁ ତାଙ୍କର ଦେଖାଯାଉଛି। ଯଦି କ'ଣ କରିବା? ହଁ, ସେଟା ବି ଆମେ ଭାବୁଛୁ ଯେ, ଆରେ, ସେଇ ହିସାବଟାରେ ଆମକୁ କେମିତି କରାଯିବ, କେମିତି କିସ, ସେଇ ହିସାବରେ ଆମେ ଭାବୁଛୁ ଯେ ଆଜି ସେଥିପାଇଁ ଆମେ ସମସ୍ତଙ୍କୁ ଡାକିବା, ସମାଧାନ ସମସ୍ତ କରିବା। ᱱᱚᱣᱟ ᱠᱷᱚᱵᱚᱨ ᱵᱟᱲᱟᱭ ᱠᱮᱫ ᱛᱟᱭᱚᱢ ᱴᱷᱟᱹᱠᱩᱨ ᱢᱩᱱᱰᱟᱹ ᱛᱷᱟᱱᱟ ᱨᱤᱱ ᱯᱩᱞᱤᱥ ᱯᱨᱚᱥᱟᱥᱚᱱ ᱚᱸᱰᱮ ᱥᱮᱴᱮᱨ ᱞᱮᱱᱟ ᱟᱨ ᱦᱚᱲ ᱠᱚ ᱵᱩᱡᱷᱟᱹ ᱥᱩᱡᱷᱟᱹ ᱠᱮᱫ ᱠᱚᱣᱟᱭ, ᱫᱚ ᱟᱯᱮ ᱢᱤᱫᱴᱟᱝ FIR ᱮᱢ ᱯᱮ, ᱤᱧ ᱠᱟᱨᱡᱟᱱᱩᱥᱴᱷᱟᱱᱤᱧ ᱤᱫᱤᱭᱟ ᱢᱮᱱᱛᱮ ᱢᱮᱛᱟᱫ ᱠᱚᱣᱟᱭ᱾ ᱛᱚᱵᱮ ᱮᱱᱟᱝ ᱩᱱᱠᱩ ᱦᱚᱲ ᱠᱚ ᱱᱚᱨᱚᱢ ᱞᱮᱱᱟ᱾ FIR ᱮᱢ ᱦᱩᱭ ᱟᱠᱟᱱᱟ, ᱢᱮᱱᱠᱷᱟᱱ ᱩᱱᱠᱩ ᱯᱷᱚᱨᱮᱥᱴ ᱵᱤᱵᱷᱟᱜᱽ ᱨᱤᱱ ᱡᱟᱦᱟᱸᱭ STF ᱡᱚᱵᱟᱱ ᱢᱮᱱᱟᱜ ᱠᱚᱣᱟ, ᱡᱟᱦᱟᱸᱭ ᱵᱚᱱᱫᱩᱠ ᱥᱟᱵ ᱠᱟᱛᱮᱫ ᱠᱚ ᱛᱟᱦᱮᱸ ᱠᱚᱜ ᱠᱟᱱᱟ, ᱩᱱᱠᱩ ᱪᱮᱛᱟᱱ ᱨᱮ ᱪᱮᱫ ᱠᱟᱨᱡᱟᱱᱩᱥᱴᱷᱟᱱ ᱦᱩᱭᱩᱜᱼᱟ, ᱱᱚᱣᱟ ᱢᱤᱫ ᱢᱟᱨᱟᱝ ᱠᱩᱠᱞᱤ ᱠᱟᱱᱟ᱾ ᱡᱟᱦᱟᱸ ᱢᱚᱭᱩᱨᱵᱷᱚᱸᱡᱽ ᱨᱤᱱ ᱢᱤᱫ ᱟᱭᱳ ᱦᱚᱲ ᱨᱟᱥᱴᱨᱚᱯᱚᱛᱤ ᱠᱟᱛᱮᱫ, ᱵᱷᱟᱨᱚᱛ ᱨᱤᱱ ᱨᱟᱥᱴᱨᱚᱯᱚᱛᱤ ᱠᱟᱛᱮᱫ ᱮ ᱫᱩᱲᱩᱵ ᱟᱠᱟᱱᱟ, ᱚᱱᱟ ᱢᱚᱭᱩᱨᱵᱷᱚᱸᱡᱽ ᱨᱮ ᱟᱹᱫᱤᱵᱟᱹᱥᱤ ᱠᱚ ᱥᱟᱞᱟᱜ ᱱᱚᱝᱠᱟᱱ ᱵᱨᱤᱴᱤᱥ ᱥᱟᱥᱚᱱ ᱠᱷᱚᱱ ᱦᱚᱸ ᱵᱷᱚᱭᱚᱝᱠᱚᱨ ᱥᱟᱥᱚᱱ ᱦᱩᱭᱩᱜ ᱠᱟᱱᱟ ᱢᱮᱱᱫᱚ ᱟᱯᱮ ᱵᱩᱡᱷᱟᱹᱣ ᱫᱟᱲᱮᱭᱟᱜ ᱫᱚᱨᱠᱟᱨ ᱫᱚ᱾ ᱢᱤᱫᱴᱟᱝ ᱨᱟᱥᱴᱨᱚᱯᱚᱛᱤ ᱵᱮᱱᱟᱣ ᱜᱚᱫ ᱮᱱ ᱨᱮᱦᱚᱸᱭ ᱟᱹᱫᱤᱵᱟᱹᱥᱤ ᱠᱚ ᱪᱮᱛᱟᱱ ᱨᱮ ᱡᱩᱞᱩᱢ ᱵᱟᱭ ᱪᱟᱵᱟᱜ ᱜᱮᱭᱟ᱾ ᱟᱯᱮ ᱢᱟᱲᱟᱝ ᱨᱮ ᱠᱷᱚᱵᱚᱨ ᱯᱮ ᱧᱮᱞ ᱞᱮᱫ ᱜᱮᱭᱟ ᱫᱚ, ᱢᱤᱫᱴᱟᱝ ᱦᱟᱲᱟᱢ ᱦᱚᱲ ᱦᱟᱣ ᱠᱚᱴᱟ ᱞᱟᱹᱜᱤᱫ ᱮ ᱥᱮᱱ ᱞᱮᱱᱟ, ᱩᱱᱤ 1000 ᱴᱟᱠᱟ ᱠᱚ ᱯᱷᱟᱭᱤᱱ ᱠᱮᱫᱮᱭᱟ᱾ ᱟᱨᱦᱚᱸ ᱱᱤᱭᱩᱡᱽ ᱯᱮ ᱧᱮᱞ ᱞᱮᱭᱟ, ᱨᱟᱹᱱᱩ ᱨᱟᱱ ᱞᱟᱹᱜᱤᱫ ᱠᱚ ᱥᱮᱱ ᱞᱮᱱᱟ, ᱩᱱᱠᱩ ᱡᱮᱞ ᱠᱚ ᱥᱟᱢᱵᱟᱣ ᱠᱮᱫ ᱠᱚᱣᱟ 15 ᱡᱷᱚᱬ, ᱢᱮᱱᱫᱚ 15 ᱡᱷᱚᱬ ᱡᱮᱞ ᱠᱚ ᱥᱟᱢᱵᱟᱣ ᱠᱮᱫ ᱠᱚᱣᱟ᱾ ᱟᱨ ᱱᱤᱛᱚᱝ ᱚᱱᱠᱟ ᱜᱮ ᱚᱠᱚᱭ ᱫᱷᱩᱬᱟᱹ ᱥᱮᱸᱫᱽᱨᱟᱭ ᱥᱮᱱ ᱟᱠᱟᱱᱟ, ᱩᱱᱤ ᱦᱚᱸ ᱥᱟᱵ ᱠᱟᱛᱮᱫ ᱱᱤᱥᱛᱩᱠ ᱠᱚ ᱫᱟᱞᱮ ᱠᱟᱱᱟ᱾ ᱰᱟᱹᱝᱨᱤ ᱜᱩᱯᱤ ᱥᱮᱱ ᱟᱠᱟᱱᱟᱭ, ᱩᱱᱤ ᱦᱚᱸ ᱱᱤᱥᱛᱩᱠ ᱠᱚ ᱫᱟᱞᱮ ᱠᱟᱱᱟ᱾ ᱟᱭᱳ ᱦᱚᱲ ᱠᱚ ᱥᱟᱠᱟᱢ ᱦᱮᱡ ᱠᱚ ᱥᱮᱱ ᱟᱠᱟᱱᱟ, ᱪᱮ ᱨᱚᱦᱚᱲ ᱥᱟᱦᱟᱱ ᱟᱹᱜᱩ ᱠᱚ ᱥᱮᱱ ᱟᱠᱟᱱᱟ, ᱩᱱᱠᱩ ᱦᱚᱸ ᱞᱩᱛᱩᱨ ᱨᱮ ᱥᱟᱵ ᱠᱟᱛᱮᱫ ᱩᱴᱵᱚᱥ ᱦᱚᱪᱚᱭᱮᱫ ᱠᱚᱣᱟ᱾ ᱱᱚᱣᱟ ᱠᱷᱚᱱ ᱞᱟᱡᱟᱣ ᱯᱟᱲᱟ ᱨᱮᱱᱟᱝ ᱠᱟᱛᱷᱟ ᱪᱮᱫ ᱦᱩᱭ ᱫᱟᱲᱮᱭᱟᱜᱼᱟ ᱟᱹᱫᱤᱵᱟᱹᱥᱤ ᱞᱟᱹᱜᱤᱫ? ᱡᱟᱦᱟᱸ ᱵᱩᱨᱩ ᱟᱠᱚᱨᱤᱱ ᱵᱟᱵᱟ, ᱜᱚᱲᱚᱢ ᱦᱟᱲᱟᱢ, ᱫᱟᱫᱟ ᱦᱟᱲᱟᱢ ᱠᱚ ᱦᱚᱨᱚ ᱠᱟᱛᱮᱫ ᱠᱚ ᱫᱚᱦᱚ ᱟᱹᱜᱩ ᱞᱮᱫᱼᱟ, ᱚᱱᱟ ᱵᱩᱨᱩ ᱨᱮ ᱱᱤᱛᱚᱝ ᱥᱟᱠᱟᱢ ᱦᱮᱡ ᱞᱟᱹᱜᱤᱫ ᱦᱚᱸ ᱵᱟᱝ ᱠᱚ ᱵᱚᱞᱚ ᱦᱚᱪᱚ ᱟᱠᱚ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱟᱨ ᱪᱮᱱᱮᱞ ᱡᱩᱫᱤ ᱚᱠᱚᱭ ᱠᱚ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ᱾